ᱛᱚ ᱱᱚᱣᱟ ᱵᱟᱨᱭᱟ ᱴᱩᱠᱩᱡ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱥᱚᱦᱨᱟᱭ ᱨᱮ ᱦᱟᱺᱰᱤ ᱵᱟᱠᱷᱨᱟ᱾ ᱚᱠᱟ ᱨᱮᱪᱚ ᱯᱚᱥᱟᱜ ᱢᱟᱧ ᱩᱭᱩᱝ ᱵᱟᱲᱟᱭᱮᱫ ᱛᱤᱧᱟᱹ, ᱯᱚᱥᱟᱜ ᱧᱮᱞ ᱢᱮᱥᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱧᱮᱞ ᱫᱟᱲᱮᱭᱟᱜ ᱠᱟᱱᱟ ᱯᱮ, ᱱᱩᱭ ᱫᱚ ᱵᱤᱡᱤ ᱜᱮᱭᱟᱭ, ᱵᱤᱡᱤ ᱢᱟᱱᱮ ᱠᱟᱹᱴᱤᱡ ᱠᱟᱹᱢᱤᱭᱮᱫᱟᱭ ᱟᱨᱠᱤ᱾ ᱟᱨ ᱱᱤᱛᱚᱜ ᱫᱚ ᱥᱟᱡ ᱥᱟᱯᱲᱟᱣ ᱠᱟᱛᱮ ᱤᱧ ᱨᱮᱰᱤ, ᱥᱮᱱᱚᱜ ᱠᱟᱱᱟᱧ ᱱᱟᱦᱟᱜ ᱱᱤᱛᱚᱜ ᱟᱹᱛᱩ ᱛᱮ᱾ ᱟᱨ ᱤᱧ ᱮᱠᱞᱟ ᱵᱟᱝᱟ, ᱤᱧ ᱥᱟᱞᱟᱜ ᱪᱟᱞᱟᱜ ᱠᱟᱱᱟ ᱟᱭᱳ ᱟᱨ ᱵᱷᱟᱜᱽᱱᱟᱧ ᱠᱚᱲᱟ᱾ ᱟᱨ ᱱᱩᱭ ᱫᱚ ᱵᱟᱭ ᱪᱟᱞᱟᱜ ᱠᱟᱱᱟ ᱱᱟᱦᱟᱜ, ᱱᱩᱭ ᱢᱟᱱᱮ ᱥᱚᱦᱨᱟᱭ ᱴᱟᱭᱤᱢ ᱨᱮ ᱮᱠᱮᱵᱟᱨᱮ ᱪᱟᱞᱟᱜᱼᱟᱭ ᱱᱟᱦᱟᱜ᱾ ᱟᱨ ᱟᱞᱮ ᱫᱚ ᱥᱮᱱᱚᱜ ᱠᱟᱱᱟᱞᱮ ᱱᱟᱦᱟᱜ ᱞᱟᱦᱟᱨᱮ, ᱠᱟᱹᱴᱤᱡ ᱠᱟᱹᱢᱤ ᱠᱚ ᱢᱮᱱᱟᱜᱼᱟ, ᱚᱱᱟ ᱠᱷᱟᱹᱛᱤᱨ ᱞᱟᱦᱟᱨᱮ ᱥᱮᱱ ᱠᱟᱛᱮ ᱠᱟᱹᱢᱤ ᱵᱟᱲᱟ ᱠᱚ ᱦᱩᱭᱩᱜᱼᱟ, ᱦᱟᱺᱰᱤ ᱠᱚ ᱦᱟᱹᱨ ᱦᱩᱭᱩᱜᱼᱟ, ᱠᱟᱨᱚᱱ ᱥᱚᱦᱨᱟᱭ ᱨᱮ ᱯᱩᱡᱟᱹ ᱦᱩᱭᱩᱜᱼᱟ, ᱵᱟᱰᱟᱭ ᱜᱮᱭᱟ ᱯᱮ᱾ ᱛᱚ ᱟᱢ ᱫᱚ ᱛᱤᱥ ᱥᱮᱱᱚᱜᱼᱟᱢ? ᱪᱟᱞᱟᱜ ᱜᱮ᱾ ᱩᱱᱤ ᱟᱨ 2-3 ᱫᱤᱱ ᱯᱚᱨᱮ ᱪᱟᱞᱟᱜᱼᱟᱭ ᱱᱟᱦᱟᱜ᱾ ᱛᱚ ᱦᱳᱭ, ᱤᱧ ᱫᱚ ᱰᱮᱨᱤ ᱠᱟᱛᱮ ᱜᱮ ᱪᱟᱞᱟᱜ ᱟᱹᱧ, ᱤᱧ ᱫᱚ ᱪᱷᱩᱴᱤ ᱟᱹᱣᱨᱤ ᱧᱟᱢᱤᱧ ᱫᱚ ᱱᱟᱦᱟᱜ᱾ ᱟᱨ ᱢᱚᱱᱮ ᱜᱚᱥᱚ ᱪᱟᱵᱟ ᱟᱠᱟᱱ ᱛᱟᱭᱟ, ᱮᱠᱞᱟ ᱛᱟᱦᱮᱱ ᱦᱩᱭᱩᱜ ᱛᱟᱭᱟ ᱛᱚ᱾ ᱤᱧ ᱟᱹᱰᱤ ᱨᱟᱹᱥᱠᱟᱹ ᱨᱮ᱾ ᱱᱤᱛᱚᱜ ᱩᱱᱤ ᱢᱤᱫ ᱦᱟᱯᱛᱟ ᱯᱩᱨᱟᱹ ᱮᱠᱞᱟ ᱜᱮ ᱛᱟᱦᱮᱱᱟᱭ ᱱᱟᱦᱟᱜ, ᱛᱟᱨᱯᱚᱨᱮ ᱥᱮᱱᱚᱜ ᱟᱭ ᱱᱟᱦᱟᱜ ᱪᱷᱩᱴᱤ ᱧᱟᱢ ᱠᱟᱛᱮ᱾ ᱟᱨ ᱟᱞᱮ ᱫᱚ ᱯᱩᱨᱟᱹ ᱢᱤᱫ ᱦᱟᱯᱛᱟ ᱞᱟᱹᱜᱤᱫ ᱜᱮ ᱥᱮᱱᱚᱜ ᱠᱟᱱᱟᱞᱮ ᱟᱹᱛᱩ ᱛᱮ᱾ ᱛᱚ ᱦᱳᱭ, ᱡᱷᱚᱛᱚ ᱠᱤᱪᱷᱩ ᱵᱮᱜᱽ ᱠᱚ ᱟᱹᱜᱩ ᱦᱩᱭ ᱠᱟᱜᱼᱟ ᱞᱮ᱾ ᱛᱚ ᱡᱚᱠᱷᱚᱱ ᱜᱟᱹᱰᱤ ᱨᱮ ᱫᱮᱡᱚᱜ ᱠᱟᱱᱟᱞᱮ ᱱᱟᱦᱟᱜ, ᱛᱟᱨᱯᱚᱨ ᱫᱮᱠᱷᱟ ᱯᱮᱭᱟ ᱞᱤᱧ ᱱᱟᱦᱟᱜ᱾ ᱛᱟᱨᱯᱚᱨ ᱱᱩᱭ ᱫᱚ ᱵᱟᱭ ᱥᱮᱱᱚᱜᱼᱟᱭ ᱱᱟᱦᱟᱜ, ᱱᱩᱭ ᱜᱟᱹᱰᱤ ᱨᱮ ᱠᱷᱟᱹᱞᱤ ᱥᱟᱢᱟᱱ ᱠᱚ ᱨᱟᱠᱟᱵ ᱵᱟᱲᱟ ᱠᱟᱛᱮ ᱱᱩᱭ ᱫᱚ ᱨᱩᱣᱟᱹᱲᱟᱭ ᱱᱟᱦᱟᱜ ᱚᱲᱟᱜ ᱛᱮ᱾ ᱪᱚᱞᱚ, ᱱᱤᱛᱚᱜ ᱠᱷᱚᱱ ᱢᱩᱪᱟᱹᱫ ᱫᱷᱟᱹᱵᱤᱡ ᱠᱚᱱᱴᱤᱱᱤᱭᱩ ᱛᱟᱦᱮᱱ ᱛᱟᱵᱚᱱ ᱯᱮ᱾ ᱟᱹᱛᱩ ᱛᱮ ᱥᱮᱱ ᱠᱟᱛᱮ ᱪᱮᱫ ᱪᱮᱫ ᱪᱤᱠᱟᱹᱜ ᱟᱹᱧ, ᱵᱟᱝ ᱪᱤᱠᱟᱹᱜ ᱟᱹᱧ, ᱠᱤ ᱟᱭᱳ ᱪᱮᱫ ᱪᱤᱠᱟᱹᱜ ᱟᱭ, ᱡᱷᱚᱛᱚ ᱪᱮᱫ ᱪᱤᱠᱟᱹᱜ ᱟᱞᱮ, ᱡᱷᱚᱛᱚ ᱫᱮᱠᱷᱟ ᱯᱮ ᱤᱧ ᱱᱟᱦᱟᱜ᱾ ᱛᱚ ᱪᱚᱞᱚ᱾ ᱤᱧ ᱟᱨ ᱟᱭᱳ ᱟᱲᱟᱜ ᱦᱚᱴᱚ ᱠᱟᱛᱮ ᱵᱷᱟᱜᱽᱱᱟᱧ ᱠᱚᱲᱟ ᱫᱚ ᱨᱩᱣᱟᱹᱲ ᱮᱱᱟᱭ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱢᱤᱫᱴᱟᱝ, ᱵᱟᱨᱭᱟ, ᱯᱮᱭᱟ, ᱯᱩᱱᱭᱟ, ᱟᱹᱰᱤ ᱜᱟᱱ ᱢᱟᱱᱮ ᱯᱮᱠᱤᱝ ᱠᱟᱛᱮ ᱟᱹᱜᱩ ᱠᱟᱹᱧ᱾ ᱮᱠᱪᱩᱭᱮᱞᱤ ᱱᱚᱰᱮ ᱪᱮᱫ ᱦᱚᱸ ᱞᱩᱜᱽᱲᱤ ᱠᱚ ᱵᱟᱝ ᱫᱚᱦᱚ ᱠᱟᱹᱧ, ᱚᱱᱟ ᱠᱷᱟᱹᱛᱤᱨ ᱵᱷᱟᱹᱵᱤ ᱠᱟᱹᱧ ᱡᱮ ᱱᱤᱭᱟᱹ ᱵᱟᱨ ᱠᱤᱪᱷᱩ ᱫᱚᱦᱚ ᱦᱚᱴᱚᱭᱟᱹᱧ, ᱚᱱᱟ ᱠᱷᱟᱹᱛᱤᱨ ᱛᱮ ᱟᱹᱜᱩ ᱠᱟᱹᱧ᱾ ᱟᱫᱚ ᱱᱚᱣᱟ ᱠᱚ ᱜᱩᱪᱷᱟᱹ ᱵᱟᱲᱟ ᱦᱩᱭᱩᱜᱼᱟ ᱱᱟᱦᱟᱜ, ᱚᱱᱟ ᱞᱟᱦᱟ ᱨᱮᱢᱟ ᱵᱟᱝ ᱫᱮᱠᱷᱟ ᱠᱟᱜ ᱯᱮᱭᱟᱹᱧ᱾ ᱢᱟᱱᱮ ᱠᱤᱪᱷᱩ ᱫᱤᱱ ᱞᱟᱦᱟ ᱨᱮᱜᱮ ᱡᱚᱜ ᱦᱚᱴᱚ ᱞᱮᱫᱟᱹᱧ, ᱯᱩᱨᱟᱹ ᱯᱟᱨᱪᱷᱟ ᱦᱚᱴᱚ ᱞᱮᱫᱟᱹᱧ, ᱢᱮᱱᱠᱷᱟᱱ ᱚᱠᱚᱭ ᱵᱟᱠᱚ ᱛᱟᱦᱮᱱ ᱠᱟᱱᱟ ᱠᱚ, ᱛᱚ ᱨᱟᱪᱟ ᱨᱮᱱᱟᱜ ᱡᱟ ᱚᱵᱚᱥᱛᱷᱟ, ᱛᱚ ᱚᱱᱟ ᱠᱚ ᱠᱟᱹᱴᱤᱡ ᱯᱟᱨᱪᱷᱟ ᱦᱩᱭᱩᱜᱼᱟ, ᱪᱚᱸᱫᱟ ᱵᱟᱥᱟᱝ ᱠᱚ ᱦᱩᱭᱩᱜᱼᱟ᱾ ᱱᱤᱛᱚᱜ ᱚᱠᱛᱚ ᱮᱠᱫᱚᱢ ᱠᱚᱢ ᱜᱮᱭᱟ, ᱟᱹᱰᱤ ᱞᱮᱴ ᱠᱟᱛᱮ ᱜᱮ ᱥᱮᱴᱮᱨ ᱟᱠᱟᱱᱟᱞᱮ ᱱᱟᱦᱟᱜ, ᱜᱟᱹᱰᱤ ᱟᱹᱰᱤ ᱞᱮᱴ ᱠᱮᱜᱼᱟᱭ᱾ ᱯᱷᱚᱴᱟᱯᱷᱚᱴ ᱠᱟᱹᱢᱤ ᱦᱚᱸ ᱠᱟᱹᱢᱤ, ᱟᱯᱮ ᱥᱟᱶᱛᱮ ᱨᱚᱯᱚᱲ ᱦᱚᱸ ᱨᱚᱯᱚᱲ ᱦᱩᱭᱱᱟ, ᱛᱚ ᱧᱮᱞ ᱛᱟᱵᱚᱱ ᱯᱮ᱾ ᱯᱷᱨᱮᱥ ᱵᱟᱲᱟ ᱠᱟᱛᱮ, ᱪᱮᱧᱡᱽ ᱵᱟᱲᱟ ᱠᱟᱛᱮ, ᱛᱟᱨᱯᱚᱨ ᱫᱟᱠᱟ ᱩᱛᱩ ᱞᱟᱹᱜᱤᱫ ᱠᱟᱹᱴᱤᱡ ᱪᱩᱞᱩᱝ ᱫᱟᱠᱟ ᱚᱲᱟᱜ ᱛᱮ ᱦᱮᱡ ᱠᱟᱹᱱᱟᱹᱧ᱾ ᱟᱨ ᱦᱳᱭ, ᱫᱟᱠᱟ ᱤᱥᱤᱱ ᱦᱩᱭ ᱠᱟᱹᱧ᱾ ᱟᱨ ᱩᱛᱩ ᱱᱤᱛᱚᱜ ᱪᱟᱹᱞᱩᱜ ᱠᱟᱱᱟ, ᱰᱟᱹᱞᱤ ᱫᱮᱠᱷᱟᱭ ᱯᱮᱭᱟᱹᱧ᱾ ᱛᱚ ᱱᱚᱜᱼᱚᱭ ᱱᱤᱛᱚᱜ ᱱᱚᱰᱮ ᱰᱟᱹᱞᱤ ᱵᱟᱹᱭᱥᱟᱹᱣ ᱠᱟᱹᱧ ᱟᱨ ᱱᱚᱰᱮ ᱢᱤᱫᱴᱟᱝ ᱜᱷᱚᱱᱴᱚ ᱪᱟᱹᱞᱩᱜ ᱠᱟᱱᱟ ᱱᱟᱦᱟᱜ᱾ ᱛᱚ ᱱᱚᱣᱟ ᱵᱟᱨᱭᱟ ᱜᱮ ᱩᱛᱩ ᱛᱮᱦᱮᱧ᱾ ᱛᱚ ᱴᱷᱤᱠ ᱜᱮᱭᱟ, ᱰᱟᱹᱞᱤ ᱢᱟ ᱱᱤᱛᱚᱜ ᱵᱟᱹᱭᱥᱟᱹᱣ ᱠᱟᱹᱧ, ᱱᱚᱣᱟ ᱤᱥᱤᱱ ᱛᱮ ᱴᱟᱭᱤᱢ ᱞᱟᱜᱟᱜᱼᱟ ᱱᱟᱦᱟᱜ᱾ ᱛᱚᱛᱚᱠᱷᱚᱱ ᱠᱟᱹᱴᱤᱡ ᱪᱩᱞᱩᱝ ᱟᱭᱳ ᱜᱚᱲᱚᱭ ᱞᱟᱹᱜᱤᱫ, ᱟᱭᱳ ᱫᱚ ᱠᱟᱹᱢᱤ ᱪᱷᱩᱴᱟᱹᱣ ᱠᱟᱱᱟᱭ, ᱨᱟᱪᱟ ᱠᱚ ᱡᱚᱜ ᱪᱷᱩᱴᱟᱹᱣ ᱠᱟᱱᱟᱭ᱾ ᱛᱚ ᱟᱭᱳ ᱠᱟᱹᱴᱤᱡ ᱜᱚᱲᱚᱭ ᱞᱟᱹᱜᱤᱫ, ᱛᱚ ᱪᱚᱞᱚ ᱧᱮᱞ ᱛᱟᱵᱚᱱ ᱯᱮ᱾ ᱛᱚ ᱱᱚᱣᱟ ᱵᱟᱨᱭᱟ ᱴᱩᱠᱩᱡ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱥᱚᱦᱨᱟᱭ ᱨᱮ ᱦᱟᱺᱰᱤ ᱵᱟᱠᱷᱨᱟ ᱱᱚᱣᱟ ᱩᱰᱩᱠ ᱦᱩᱭ ᱠᱟᱱᱟ᱾ ᱱᱤᱛᱚᱜ ᱱᱚᱣᱟ ᱨᱮ ᱥᱟᱠᱟᱢ ᱠᱚ ᱯᱮᱨᱮᱡ ᱠᱟᱛᱮ ᱡᱩᱞ ᱦᱩᱭᱩᱜᱼᱟ᱾ ᱱᱚᱣᱟ ᱠᱟᱹᱴᱤᱡ ᱡᱩᱞ ᱫᱚᱨᱠᱟᱨ, ᱵᱟᱝᱠᱷᱟᱱ ᱢᱟ ᱵᱮᱥ ᱵᱟᱝ ᱦᱩᱭᱩᱜᱼᱟ᱾ ᱛᱚ ᱦᱟᱱᱛᱮ ᱨᱮ ᱟᱭᱳ ᱪᱷᱩᱴᱟᱹᱣ ᱠᱟᱱᱟᱭ, ᱤᱧ ᱦᱚᱸ ᱱᱚᱜᱼᱚᱭ ᱮᱛᱚᱦᱚᱵ ᱞᱟᱹᱜᱤᱫ᱾ ᱱᱟᱣᱟᱱᱟᱜ ᱦᱚᱸ ᱡᱩᱞ ᱦᱩᱭᱩᱜᱼᱟ᱾ ᱡᱩᱞ ᱠᱟᱱᱟ, ᱜᱟᱥᱟᱣ ᱯᱷᱟᱨᱪᱟ ᱞᱮᱱ ᱠᱷᱟᱱ ᱱᱚᱣᱟ ᱥᱟᱰᱮ ᱠᱟᱱᱟ᱾ ᱚᱠᱟ ᱨᱮᱪᱚ ᱯᱚᱥᱟᱜ ᱢᱟᱧ ᱩᱭᱩᱝ ᱵᱟᱲᱟᱭᱮᱫ ᱛᱤᱧᱟᱹ, ᱢᱮᱱᱠᱷᱟᱱ ᱯᱚᱥᱟᱜ ᱧᱮᱞ ᱢᱮᱥᱮ᱾ ᱧᱮᱞ ᱫᱚ ᱵᱟᱝ᱾ ᱯᱚᱥᱟᱜ ᱜᱮ ᱜᱚᱴᱟᱧ ᱩᱭᱩᱝ ᱵᱟᱲᱟ, ᱩᱱ ᱜᱷᱟᱹᱲᱤᱡ ᱫᱩᱲᱩᱵ ᱠᱟᱛᱮ᱾ ᱧᱮᱞ ᱢᱟ ᱵᱟᱝ ᱧᱮᱞ ᱧᱟᱢᱚᱜ ᱠᱟᱱᱟ, ᱫᱩᱲᱩᱵ ᱫᱩᱲᱩᱵ ᱠᱟᱛᱮ᱾ ᱫᱮᱠᱷᱤ ᱪᱚᱸᱫᱟ ᱜᱮᱞᱟ ᱞᱮᱜᱮ, ᱵᱟᱠᱷᱟᱱ ᱦᱟᱱᱟ ᱥᱤᱨᱢᱤᱴ ᱟᱠᱟᱫᱼᱟ ᱥᱮ, ᱚᱱᱟ ᱫᱚ ᱪᱷᱟᱲᱟᱜᱼᱟ ᱪᱤᱠᱟᱹ? ᱵᱟᱢ ᱪᱷᱟᱲᱟᱜ ᱯᱟᱪᱮᱫ? ᱟᱞᱚᱢ ᱪᱷᱟᱲᱟᱣᱟ᱾ ᱧᱮᱞᱮᱫ ᱤᱧ ᱵᱟᱝ ᱪᱷᱟᱲᱟᱜᱼᱟ᱾ ᱱᱚᱣᱟ ᱨᱮ ᱥᱟᱵᱟᱹᱧ ᱛᱚ? ᱱᱚᱣᱟ ᱛᱮ ᱦᱩᱭᱩᱜᱼᱟ? ᱥᱟᱵ᱾ ᱡᱩᱨᱩ ᱱᱟᱥᱮ᱾ ᱜᱮᱸᱫᱮ ᱮᱢᱟᱜ ᱢᱮ᱾ ᱧᱮᱞᱚᱜ ᱠᱟᱹᱱᱟᱹᱧ ᱥᱮ ᱵᱟᱝᱟ, ᱮᱠᱪᱩᱭᱮᱞᱤ ᱧᱩᱛ ᱨᱮᱜᱮ ᱢᱤᱱᱟᱹᱧ᱾ ᱮᱠᱪᱩᱭᱮᱞᱤ ᱟᱞᱮ ᱚᱲᱟᱜ ᱨᱮ ᱞᱟᱭᱤᱴ ᱨᱮᱱᱟᱜ ᱯᱟᱣᱟᱨ ᱠᱟᱹᱴᱤᱡ ᱠᱚᱢ ᱜᱮᱭᱟ, ᱢᱟᱱᱮ ᱡᱟᱹᱥᱛᱤ ᱚᱱᱟ ᱦᱳᱣᱟᱭᱤᱴ ᱞᱟᱭᱤᱴ ᱵᱟᱞᱮ ᱞᱟᱜᱟᱣ ᱟᱠᱟᱫ ᱞᱮ, ᱡᱷᱚᱛᱚ ᱠᱟᱞᱟᱨᱤᱝ ᱞᱟᱭᱤᱴ ᱞᱟᱜᱟᱣ ᱪᱚᱠᱠᱚᱨ ᱨᱮ ᱚᱲᱟᱜ ᱨᱮᱱᱟᱜ ᱞᱟᱭᱤᱴ ᱜᱮ ᱢᱟᱱᱮ ᱠᱟᱹᱴᱤᱡ ᱠᱚᱢ ᱪᱟᱵᱟ ᱟᱠᱟᱱᱟ᱾ ᱛᱚ ᱦᱳᱭ, ᱡᱚᱢ ᱵᱟᱲᱟ ᱠᱟᱛᱮ ᱱᱤᱛᱚᱜ ᱠᱟᱹᱴᱤᱡ ᱨᱮᱥᱴ ᱦᱟᱛᱮ ᱤᱧ, ᱟᱨ ᱞᱟᱸᱜᱟ ᱪᱟᱵᱟ ᱟᱠᱟᱱᱟᱹᱧ, ᱦᱮᱱᱟᱝ ᱠᱷᱚᱱ ᱠᱟᱹᱢᱤ ᱠᱟᱹᱢᱤ ᱛᱮ ᱞᱟᱸᱜᱟ ᱪᱟᱵᱟ ᱟᱠᱟᱱᱟᱹᱧ, ᱟᱭᱳ ᱦᱚᱸ ᱠᱟᱹᱢᱤ ᱠᱟᱹᱢᱤ ᱛᱮ ᱞᱟᱸᱜᱟ ᱪᱟᱵᱟ ᱟᱠᱟᱱᱟ, ᱚᱱᱟ ᱠᱷᱟᱹᱛᱤᱨ ᱛᱮ ᱞᱟᱹᱭ ᱠᱮᱜᱼᱟ ᱡᱮ ᱠᱟᱹᱴᱤᱡ ᱪᱩᱞᱩᱝ ᱨᱮᱥᱴ ᱦᱟᱛᱟᱭ ᱢᱮ᱾ ᱟᱨ ᱟᱡ ᱫᱚ ᱠᱟᱹᱴᱤᱡ ᱪᱩᱞᱩᱝ ᱪᱟᱞᱟᱣ ᱟᱠᱟᱱᱟ ᱚᱠᱟ ᱨᱮᱪᱚ ᱫᱟᱹᱛᱟᱹᱱᱤ ᱜᱮᱫ, ᱚᱠᱚᱭ ᱚᱲᱟᱜ ᱨᱮ ᱪᱟᱞᱟᱣ ᱟᱠᱟᱱᱟ ᱫᱟᱹᱛᱟᱹᱱᱤ ᱟᱹᱜᱩ᱾ ᱛᱚ ᱟᱭᱳ ᱦᱮᱡ ᱞᱮᱠᱷᱟᱱ ᱛᱟᱨᱯᱚᱨᱮ ᱚᱱᱟ ᱪᱩᱞᱦᱟᱹᱴᱟ ᱠᱟᱹᱴᱤᱡ ᱡᱮᱨᱮᱲ ᱦᱩᱭᱩᱜᱼᱟ, ᱠᱟᱨᱚᱱ ᱜᱟᱯᱟ ᱦᱟᱺᱰᱤ ᱠᱚ ᱦᱟᱹᱨ ᱦᱩᱭᱩᱜᱼᱟ ᱱᱟᱦᱟᱜ᱾ ᱛᱚ ᱚᱱᱟ ᱠᱷᱟᱹᱛᱤᱨ ᱛᱮ ᱪᱩᱞᱦᱟᱹ ᱠᱚ ᱡᱮᱨᱮᱲ ᱦᱩᱭᱩᱜᱼᱟ ᱟᱨ ᱚᱲᱟᱜ ᱠᱚ ᱠᱟᱹᱴᱤᱡ ᱯᱟᱨᱪᱷᱟ ᱯᱟᱨᱪᱷᱤ ᱦᱩᱭᱩᱜᱼᱟ᱾ ᱚᱞᱢᱳᱥᱴ ᱯᱟᱨᱪᱷᱟ ᱯᱟᱨᱪᱷᱤ ᱦᱩᱭ ᱪᱟᱵᱟ ᱟᱠᱟᱫᱟᱹᱧ, ᱚᱱᱟ ᱢᱟ ᱵᱟᱝ ᱫᱮᱠᱷᱟ ᱞᱤᱧ, ᱡᱚᱜ ᱵᱟᱲᱟ ᱟᱠᱟᱫᱟᱹᱧ, ᱠᱷᱟᱹᱞᱤ ᱯᱳᱪᱷᱟᱴᱟ ᱵᱟᱝ ᱠᱚᱨᱟᱣ ᱦᱩᱭᱩᱜᱼᱟ, ᱚᱱᱟ ᱜᱟᱯᱟ ᱠᱚᱨᱟᱣ ᱤᱧ ᱱᱟ, ᱛᱮᱦᱮᱧ ᱟᱨ ᱵᱟᱝ ᱫᱟᱲᱮ ᱞᱤᱧ ᱯᱳᱪᱷᱟ ᱞᱟᱹᱜᱤᱫ ᱫᱚ, ᱜᱟᱯᱟ ᱯᱳᱪᱷᱟ ᱢᱟᱲᱟᱝ ᱤᱧ ᱱᱟᱦᱟᱜ᱾ ᱛᱚ ᱱᱤᱛᱚᱜ ᱠᱟᱹᱴᱤᱡ ᱪᱩᱞᱩᱝ ᱨᱮᱥᱴ ᱦᱟᱛᱟᱣ ᱞᱟᱹᱜᱤᱫ, ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱦᱟᱜ, ᱠᱟᱹᱴᱤᱡ ᱡᱟᱹᱯᱤᱫᱟᱹᱧ, ᱵᱟᱝ ᱡᱟᱹᱯᱤᱫᱟᱹᱧ ᱱᱤᱛᱚᱜ ᱫᱚ, ᱱᱤᱛᱚᱜ ᱫᱚ ᱵᱟᱝ ᱡᱟᱹᱯᱤᱫᱟᱹᱧ, ᱠᱟᱹᱴᱤᱡ ᱪᱩᱞᱩᱝ ᱨᱮᱥᱴ ᱵᱟᱲᱟᱭᱟᱹᱧ, ᱢᱳᱵᱟᱭᱤᱞ ᱠᱚ ᱜᱷᱟᱱᱴᱟ ᱵᱟᱲᱟᱭᱟᱹᱧ᱾ ᱛᱚ ᱟᱭᱳ ᱦᱮᱡ ᱞᱮᱠᱷᱟᱱ ᱪᱩᱞᱦᱟᱹ ᱡᱚᱠᱷᱚᱱ ᱵᱮᱱᱟᱣᱟᱭ ᱱᱟᱦᱟᱜ, ᱛᱚᱠᱷᱚᱱ ᱜᱚᱲᱚᱭᱟᱹᱧ ᱱᱟᱦᱟᱜ᱾ ᱮᱠᱪᱩᱭᱮᱞᱤ ᱵᱮᱱᱟᱣ ᱨᱮᱱᱟᱜ ᱵᱟᱹᱱᱩᱜᱼᱟ, ᱚᱱᱟ ᱡᱟᱥᱴ ᱡᱮᱨᱮᱲ ᱯᱟᱨᱪᱷᱟ ᱦᱩᱭᱩᱜᱼᱟ᱾ ᱛᱚ ᱪᱚᱞᱚ ᱟᱵᱟᱨ ᱦᱤᱡᱩᱜ ᱠᱟᱹᱱᱟᱹᱧ ᱱᱟᱦᱟᱜ ᱠᱤᱪᱷᱩ ᱜᱷᱟᱹᱲᱤᱡ ᱯᱚᱨᱮ, ᱠᱟᱹᱴᱤᱡ ᱨᱮᱥᱴ ᱦᱟᱛᱟᱣ ᱞᱟᱹᱜᱤᱫ᱾ ᱟᱨ ᱟᱞᱚᱯᱮ ᱞᱟᱹᱭᱟ, ᱫᱟᱨᱮ ᱨᱮ ᱫᱟᱜ ᱮᱢ ᱮᱢ ᱛᱮᱜᱮ ᱯᱩᱨᱟᱹ ᱞᱚᱦᱚᱫ ᱪᱟᱵᱟᱭᱮᱱᱟᱹᱧ ᱤᱧ ᱜᱮ᱾ ᱮᱠᱪᱩᱭᱮᱞᱤ ᱯᱟᱭᱤᱯ ᱮᱛᱚ ᱡᱟᱹᱥᱛᱤ ᱥᱮᱬᱟ ᱛᱟᱦᱮᱸ ᱞᱮᱱᱟ ᱟᱨ ᱱᱚᱸᱰᱮ ᱠᱷᱚᱱ ᱮᱭᱴᱩᱠᱩ ᱤᱫᱤ ᱛᱮ ᱮᱛᱚ ᱯᱮᱴᱮᱨ ᱟᱠᱟᱱᱟ᱾ ᱛᱚ ᱚᱱᱟ ᱴᱷᱤᱠ ᱵᱟᱲᱟ ᱴᱷᱤᱠ ᱵᱟᱲᱟ ᱛᱮᱜᱮ ᱤᱧᱟᱹᱜ ᱯᱩᱨᱟᱹ ᱵᱟᱞᱵᱟᱞᱟ ᱠᱚ ᱩᱰᱩᱠ ᱩᱛᱟᱹᱨᱮᱱ ᱛᱤᱧᱟᱹ᱾ ᱛᱚ ᱱᱚᱜᱼᱚᱭ ᱱᱤᱛᱚᱜ ᱯᱟᱭᱤᱯ ᱞᱟᱜᱟᱣ ᱟᱠᱟᱫᱟᱹᱧ ᱱᱚᱸᱰᱮ ᱠᱷᱚᱱ, ᱧᱮᱞ ᱫᱟᱲᱮᱭᱟᱜ ᱠᱟᱱᱟ ᱯᱮ ᱫᱟᱜ ᱪᱟᱹᱞᱩᱜ ᱠᱟᱱᱟ ᱮᱢ᱾ ᱟᱨ ᱤᱧ ᱫᱚ ᱟᱨ ᱱᱚᱝᱠᱟ ᱵᱷᱟᱵᱮ ᱛᱮ ᱵᱟᱝ ᱮᱢ ᱮᱫ ᱟᱹᱧ, ᱱᱤᱛᱚᱜ ᱴᱟᱭᱤᱢ ᱵᱟᱹᱱᱩᱜᱼᱟ᱾ ᱛᱚ ᱪᱟᱹᱞᱩ ᱠᱟᱛᱮ ᱟᱲᱟᱜ ᱜᱤᱰᱤ ᱠᱟᱹᱧ, ᱟᱡ ᱛᱮᱜᱮ ᱫᱟᱜ ᱯᱩᱨᱟᱹ ᱜᱚᱴᱟ ᱡᱟᱭᱜᱟ ᱨᱮ ᱯᱟᱥᱱᱟᱣ ᱩᱛᱟᱹᱨᱚᱜᱼᱟ ᱱᱟᱦᱟᱜ᱾ ᱞᱟᱥᱴ ᱟᱨ ᱢᱤᱫᱴᱟᱝ ᱜᱮ ᱠᱟᱹᱢᱤ ᱵᱟᱹᱠᱤ ᱢᱮᱱᱟᱜᱼᱟ, ᱛᱟᱨᱯᱚᱨ ᱛᱮᱦᱮᱧ ᱞᱟᱹᱜᱤᱫ ᱫᱚ ᱪᱷᱩᱴᱤ᱾ ᱛᱚ ᱞᱟᱥᱴ ᱦᱩᱭᱩᱜ ᱠᱟᱱᱟ ᱱᱚᱣᱟ ᱡᱮ ᱫᱟᱠᱟ ᱚᱲᱟᱜ ᱧᱮᱞᱚᱜ ᱠᱟᱱᱟ, ᱱᱚᱣᱟ ᱫᱟᱠᱟ ᱚᱲᱟᱜ ᱴᱟᱜ ᱠᱟᱹᱴᱤᱡ ᱡᱮᱨᱮᱲ ᱦᱩᱭᱩᱜᱼᱟ᱾ ᱛᱚ ᱟᱭᱳ ᱜᱮ ᱡᱮᱨᱮᱲᱟᱭ ᱱᱟᱦᱟᱜ, ᱤᱧ ᱫᱚ ᱠᱟᱹᱴᱤᱡ ᱪᱩᱞᱩᱝ ᱚᱱᱟᱨᱮ ᱡᱮ ᱪᱮᱫ ᱠᱚ ᱢᱮᱱᱟᱜᱼᱟ ᱚᱱᱟ ᱠᱚ ᱡᱤᱱᱤᱥ ᱠᱚ, ᱚᱱᱟ ᱠᱚ ᱥᱟᱦᱟ ᱢᱮᱛᱟ ᱠᱟᱫᱤᱧᱟ᱾ ᱟᱨ ᱟᱭᱳ ᱫᱚ ᱪᱟᱞᱟᱣ ᱠᱟᱱᱟ ᱦᱟᱥᱟ ᱟᱹᱜᱩ, ᱦᱟᱥᱟ ᱛᱚᱨᱟ ᱡᱮᱨᱮᱲ ᱞᱮᱠᱷᱟᱱ ᱜᱮ ᱵᱟᱥ ᱠᱟᱹᱢᱤ ᱠᱚᱢᱯᱞᱤᱴᱚᱜᱼᱟ ᱛᱮᱦᱮᱧ ᱞᱟᱹᱜᱤᱫ᱾ ᱟᱨ ᱱᱚᱣᱟᱴᱟᱜ ᱡᱟ ᱚᱵᱚᱥᱛᱷᱟ ᱨᱮ ᱢᱮᱱᱟᱜᱼᱟ, ᱢᱟᱱᱮ ᱯᱟᱨᱪᱷᱟ ᱠᱟᱛᱮ ᱪᱟᱞᱟᱣ ᱞᱮᱠᱷᱟᱱ ᱦᱚᱸ, ᱡᱚᱠᱷᱚᱱ ᱢᱤᱫ ᱪᱟᱸᱫᱚ 2 ᱪᱟᱸᱫᱚ ᱯᱚᱨᱮ ᱦᱤᱡᱩᱜ ᱜᱮᱭᱟᱞᱮ, ᱛᱚᱠᱷᱚᱱ ᱚᱞᱨᱮᱰᱤ ᱠᱷᱟᱨᱟᱯ ᱠᱟᱛᱮ ᱜᱮ ᱛᱟᱦᱮᱱ ᱜᱮᱭᱟ᱾ ᱢᱟᱱᱮ ᱯᱟᱨᱪᱷᱟ ᱠᱟᱛᱮ ᱪᱟᱞᱟᱣ ᱞᱮᱠᱷᱟᱱ ᱦᱚᱸ ᱚᱱᱠᱟ ᱜᱮ ᱠᱷᱟᱨᱟᱯ ᱜᱮ ᱧᱮᱞᱚᱜ ᱜᱮᱭᱟ᱾ ᱛᱚ ᱱᱚᱜᱼᱚᱭ ᱧᱮᱞ ᱛᱟᱵᱚᱱ ᱯᱮ, ᱱᱤᱛᱚᱜ ᱱᱚᱝᱠᱟ ᱚᱵᱚᱥᱛᱷᱟ ᱢᱮᱱᱟᱜᱼᱟ ᱱᱟᱦᱟᱜ᱾ ᱛᱚ ᱡᱚᱠᱷᱚᱱ ᱯᱩᱨᱟᱹ ᱠᱚᱢᱯᱞᱤᱴᱚᱜᱼᱟ ᱱᱟᱦᱟᱜ, ᱛᱚᱠᱷᱚᱱ ᱫᱮᱠᱷᱟ ᱯᱮᱭᱟᱹᱧ ᱱᱟᱦᱟᱜ᱾ ᱨᱟᱹᱯᱩᱫ ᱪᱟᱵᱟ ᱟᱠᱟᱱᱟ᱾ ᱮᱠᱪᱩᱭᱮᱞᱤ ᱟᱞᱮ ᱟᱨ ᱢᱤᱫᱴᱟᱝ ᱯᱨᱚᱯᱳᱡᱟᱞ ᱛᱟᱦᱮᱸ ᱞᱮᱱᱟ ᱡᱮ ᱱᱚᱝᱠᱟ, ᱢᱟᱱᱮ, ᱪᱩᱞᱦᱟᱹ ᱞᱟᱹᱜᱤᱫ ᱫᱟᱠᱟ ᱚᱲᱟᱜ ᱱᱚᱱᱛᱮ ᱨᱮ ᱟᱨ ᱢᱤᱫᱴᱟᱝ ᱵᱮᱱᱟᱜᱼᱟ ᱱᱟᱦᱟᱜ᱾ ᱛᱚ ᱛᱤᱥ ᱵᱮᱱᱟᱜᱼᱟ ᱚᱱᱟ ᱫᱚ ᱵᱟᱝ ᱞᱟᱹᱭ ᱫᱟᱲᱮᱭᱟᱜ ᱠᱟᱹᱱᱟᱹᱧ, ᱠᱟᱨᱚᱱ ᱟᱹᱛᱩ ᱫᱤᱥᱚᱢ ᱨᱮᱢᱟ ᱠᱟᱹᱴᱤᱡ ᱪᱩᱞᱦᱟᱹ ᱢᱟ ᱫᱚᱨᱠᱟᱨᱚᱜ ᱜᱮᱭᱟ ᱥᱮ, ᱥᱚᱫᱟ ᱵᱮᱲᱟ ᱜᱮᱥ ᱨᱮᱢᱟ ᱵᱟᱝ ᱜᱟᱱᱚᱜ ᱜᱮᱭᱟ᱾ ᱛᱚ ᱚᱱᱠᱟ ᱯᱨᱚᱯᱳᱡᱟᱞ ᱢᱮᱱᱟᱜ ᱜᱮᱭᱟ, ᱢᱤᱫᱴᱟᱝ ᱱᱚᱱᱛᱮ ᱨᱮ ᱱᱚᱣᱟ ᱥᱟᱭᱤᱰ ᱨᱮ ᱯᱷᱟᱸᱠᱟ ᱥᱮᱱ ᱢᱤᱫᱴᱟᱝ ᱫᱟᱠᱟ ᱚᱲᱟᱜ ᱵᱮᱱᱟᱣ ᱨᱮᱱᱟᱜ ᱯᱨᱚᱯᱳᱡᱟᱞ ᱢᱮᱱᱟᱜᱼᱟ᱾ ᱡᱩᱫᱤ ᱦᱩᱭᱩᱜᱼᱟ ᱱᱟᱦᱟᱜ, ᱛᱚ ᱟᱯᱮ ᱦᱚᱸ ᱱᱤᱦᱟᱹᱛ ᱧᱮᱞ ᱫᱟᱲᱮᱭᱟᱜᱼᱟ ᱯᱮ ᱱᱟᱦᱟᱜ᱾ ᱛᱚ ᱚᱱᱟ ᱠᱚ ᱯᱚᱨᱮᱛᱮ, ᱱᱤᱛᱚᱜ ᱜᱮ ᱱᱚᱣᱟ ᱯᱟᱨᱪᱷᱟ ᱞᱟᱹᱜᱤᱫ᱾ ᱪᱩᱞᱦᱟᱹ ᱢᱟ ᱡᱮᱨᱮᱲ ᱨᱮᱱᱟᱜ ᱛᱟᱦᱮᱸ ᱞᱮᱱᱟ, ᱢᱮᱱᱠᱷᱟᱱ ᱚᱱᱟ ᱞᱟᱦᱟᱨᱮ ᱟᱭᱳ ᱩᱭᱦᱟᱹᱨ ᱠᱮᱜᱼᱟᱭ ᱡᱮ ᱫᱟᱹᱛᱟᱹᱱᱤ ᱵᱟᱹᱱᱩᱜᱼᱟ ᱜᱟᱯᱟ ᱞᱟᱹᱜᱤᱫ, ᱚᱱᱟ ᱠᱷᱟᱹᱛᱤᱨ ᱛᱮ ᱱᱤᱛᱚᱜ ᱥᱮᱱ ᱦᱩᱭᱩᱜ ᱠᱟᱱᱟ ᱫᱟᱹᱛᱟᱹᱱᱤ ᱜᱮᱫ᱾ ᱱᱚᱜᱼᱚᱭ ᱟᱭᱳ ᱦᱚᱸ ᱦᱤᱡᱩᱜ ᱠᱟᱱᱟᱭ, ᱛᱟᱲᱟᱢ ᱵᱟᱭ ᱫᱟᱲᱮᱭᱟᱜ ᱠᱟᱱᱟ, ᱛᱟᱣ ᱦᱤᱡᱩᱜ ᱠᱟᱱᱟᱭ᱾ ᱤᱧ ᱢᱟ ᱵᱟᱝ ᱵᱟᱰᱟᱭᱟᱹᱧ ᱚᱠᱟ ᱠᱷᱚᱱ ᱜᱮᱫ ᱦᱩᱭᱩᱜᱼᱟ᱾ ᱚᱱᱟ ᱢᱚᱴᱟᱜ ᱨᱮᱜᱮ ᱛᱚ᱾ ᱪᱮᱫᱠᱟ ᱜᱤᱰᱤᱭᱟ ᱠᱚ ᱱᱚᱝᱠᱟ? ᱦᱮᱸ᱾ ᱦᱟᱱᱮ ᱵᱟᱨᱭᱟ, ᱦᱳᱭ, ᱦᱳᱭ, ᱚᱱᱟ, ᱚᱱᱟ᱾ ᱱᱚᱣᱟ ᱪᱚᱞ᱾ ᱩᱪᱟᱹᱲ ᱮᱱᱟ ᱠᱚ ᱛᱤ ᱠᱚᱨᱮ᱾ ᱮᱱᱟᱝ ᱢᱟ ᱧᱮᱞ ᱞᱮᱭᱟ ᱯᱮ, ᱫᱟᱹᱛᱟᱹᱱᱤ ᱜᱮᱫ ᱥᱮᱱ ᱞᱮᱱ ᱛᱟᱦᱮᱱᱟᱞᱤᱧ ᱤᱧ ᱟᱨ ᱟᱭᱳ᱾ ᱛᱚ ᱚᱸᱰᱮ ᱠᱷᱚᱱ ᱨᱩᱣᱟᱹᱲ ᱯᱚᱨᱮ ᱟᱨ ᱵᱷᱤᱰᱤᱭᱳ ᱥᱩᱴ ᱵᱟᱝ ᱠᱚᱨᱟᱣ ᱠᱟᱹᱧ᱾ ᱟᱨ ᱟᱯᱮ ᱪᱮᱫ ᱞᱟᱹᱭ ᱟᱯᱮ ᱠᱟᱱ ᱛᱟᱦᱮᱱᱤᱧ ᱡᱮ ᱪᱩᱞᱦᱟᱹ ᱡᱮᱨᱮᱲ ᱢᱮᱱᱟᱜᱼᱟ, ᱪᱩᱞᱦᱟᱹ ᱡᱮᱨᱮᱲ ᱢᱮᱱᱟᱜᱼᱟ, ᱢᱮᱱᱠᱷᱟᱱ ᱛᱮᱦᱮᱧ ᱚᱱᱟ ᱦᱚᱸ ᱵᱟᱝ ᱦᱩᱭ ᱞᱮᱱᱟ᱾ ᱦᱟᱸᱰᱮ ᱠᱷᱚᱱ ᱦᱮᱡ ᱯᱚᱨᱮ ᱜᱮ ᱧᱮᱞᱮᱫᱼᱟ ᱞᱤᱧ ᱡᱮ ᱫᱟᱫᱟ ᱦᱮᱡ ᱞᱮᱱᱟᱭ, ᱛᱚ ᱫᱟᱫᱟ ᱛᱟᱹᱠᱤᱱ ᱥᱟᱞᱟᱜ ᱜᱮ ᱨᱚᱯᱚᱲ ᱵᱟᱲᱟ ᱠᱟᱛᱮ, ᱛᱟᱨᱯᱚᱨᱮ ᱯᱟᱥᱮ ᱟᱨᱚ ᱢᱤᱫᱴᱟᱝ ᱜᱟᱛᱮ ᱜᱮ ᱢᱮᱱᱟᱭᱟ, ᱛᱚ ᱩᱱᱤ ᱦᱚᱸ ᱦᱮᱡ ᱞᱮᱱᱟ, ᱛᱚ ᱩᱱᱤ ᱥᱟᱞᱟᱜ ᱦᱚᱸ ᱨᱚᱯᱚᱲ ᱵᱟᱲᱟᱛᱮ, ᱨᱚᱯᱚᱲ ᱵᱟᱲᱟᱛᱮ ᱞᱮᱴ ᱤᱫᱤᱭᱮᱱᱟᱞᱮ᱾ ᱛᱚ ᱛᱟᱨᱯᱚᱨᱮ ᱟᱡ ᱠᱩᱞᱤ ᱠᱮᱫᱤᱧᱟ, ᱟᱨ ᱞᱟᱹᱭ ᱠᱮᱫᱟᱭ ᱩᱱᱤ ᱫᱚ ᱵᱟᱭ ᱡᱚᱢᱟᱭ, ᱡᱟᱹᱯᱤᱫ ᱥᱟᱱᱟ ᱠᱟᱫᱮᱭᱟ, ᱛᱚ ᱡᱟᱹᱯᱤᱫ ᱠᱮᱜᱼᱟᱭ᱾ ᱟᱨ ᱤᱧ ᱫᱚ ᱠᱟᱹᱴᱤᱡ ᱪᱩᱞᱩᱝ ᱡᱚᱢ ᱵᱟᱲᱟ ᱠᱟᱛᱮ ᱱᱤᱛᱚᱜ ᱵᱟᱹᱭ ᱵᱟᱹᱭ ᱛᱮ ᱟᱯᱮ ᱥᱟᱞᱟᱜ ᱫᱚ ᱨᱚᱯᱚᱲ ᱠᱟᱹᱱᱟᱹᱧ, ᱵᱟᱝᱠᱷᱟᱱ ᱢᱟ ᱵᱮᱨᱮᱫᱟᱭ ᱱᱟᱦᱟᱜ, ᱵᱟᱦᱨᱮ ᱜᱤᱛᱤᱡ ᱠᱟᱱᱟᱭ᱾ ᱟᱨ ᱧᱮᱞ ᱫᱟᱲᱮᱭᱟᱜ ᱠᱟᱱᱟ ᱯᱮ, ᱵᱮᱰ ᱨᱮ ᱜᱤᱛᱤᱡ ᱦᱩᱭ ᱠᱟᱹᱱᱟᱹᱧ ᱚᱞᱨᱮᱰᱤ, ᱢᱟᱱᱮ ᱫᱩᱲᱩᱵ ᱦᱩᱭ ᱠᱟᱹᱱᱟᱹᱧ ᱚᱞᱨᱮᱰᱤ᱾ ᱟᱨ ᱱᱚᱜᱼᱚᱭ ᱵᱮᱰ ᱮᱠᱷᱚᱱᱳ ᱟᱹᱣᱨᱤ ᱨᱟᱲᱟᱭᱤᱧ, ᱱᱤᱛᱚᱜ ᱵᱮᱰ ᱴᱷᱤᱠ ᱢᱚᱛᱚ ᱥᱚᱡᱟᱣ ᱦᱩᱭᱩᱜᱼᱟ, ᱛᱟᱨᱯᱚᱨ ᱡᱟᱹᱯᱤᱫ ᱦᱩᱭᱩᱜᱼᱟ᱾ ᱯᱷᱨᱮᱥ ᱵᱟᱲᱟ ᱠᱟᱛᱮ ᱱᱚᱜᱼᱚᱭ ᱟᱯᱮ ᱥᱟᱶᱛᱮ ᱢᱩᱪᱟᱹᱫ ᱨᱚᱯᱚᱲ ᱦᱮᱡ ᱠᱟᱹᱱᱟᱹᱧ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ ᱞᱤᱧ᱾ ᱟᱨ ᱪᱮᱠᱟ ᱵᱩᱡᱷᱟᱹᱣ ᱠᱮᱫᱟ ᱯᱮ, ᱱᱤᱦᱟᱹᱛ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱵᱟᱹᱭ ᱵᱟᱹᱭ ᱛᱮ ᱨᱚᱲᱮᱫ ᱟᱹᱧ, ᱥᱮ ᱤᱧ ᱟᱯᱮ ᱟᱸᱡᱚᱢ ᱧᱟᱢᱮᱫᱼᱟ ᱯᱮ᱾ ᱟᱨ ᱦᱳᱭ, ᱠᱤᱪᱷᱩ ᱫᱤᱱ ᱫᱚ ᱥᱳᱱᱟ ᱫᱚ ᱵᱟᱯᱮ ᱧᱮᱞ ᱧᱟᱢᱮᱭᱟ ᱤᱧᱟᱹᱜ ᱵᱞᱚᱜ ᱨᱮ, ᱟᱵᱟᱨ ᱥᱚᱦᱨᱟᱭ ᱴᱟᱭᱤᱢ ᱨᱮ ᱧᱮᱞ ᱧᱟᱢᱮᱭᱟ ᱯᱮ ᱱᱟᱦᱟᱜ, ᱟᱵᱟᱨ ᱥᱚᱦᱨᱟᱭ ᱯᱚᱨᱮ ᱠᱤᱪᱷᱩ ᱫᱤᱱ ᱵᱟᱯᱮ ᱧᱮᱞ ᱧᱟᱢᱮᱭᱟ ᱯᱮ ᱱᱟᱦᱟᱜ᱾ ᱛᱚ ᱴᱷᱤᱠ ᱜᱮᱭᱟ, ᱢᱟ ᱛᱚᱵᱮ ᱡᱚᱦᱟᱨ, ᱫᱮᱠᱷᱟ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ, ᱡᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ᱾ ᱴᱟᱴᱟ᱾